ᱪᱚᱨᱪ ᱚᱲᱟᱜ ᱨᱮ ᱯᱨᱟᱨᱛᱷᱱᱟ ᱠᱷᱟᱹᱛᱤᱨ ᱢᱤᱫ ᱟᱭᱳ ᱦᱚᱲᱟᱜ ᱡᱤᱭᱚᱱ ᱥᱮᱱ ᱟᱠᱟᱱᱟ᱾ ᱮᱲᱮ ᱠᱟᱛᱮᱫ ᱠᱚ ᱢᱮᱥᱟ ᱠᱮᱫᱮᱭᱟ ᱟᱨ ᱰᱟᱠᱛᱚᱨ ᱠᱷᱟᱱᱟ ᱴᱨᱤᱴᱢᱮᱱᱴ ᱠᱚ ᱵᱚᱱᱫ ᱦᱚᱪᱚ ᱠᱮᱫᱮᱭᱟ ᱟᱨ ᱪᱚᱨᱪ ᱚᱲᱟᱜ ᱨᱮ ᱥᱮᱱ ᱠᱟᱛᱮᱫ ᱠᱚ ᱯᱨᱟᱨᱛᱷᱱᱟ ᱦᱚᱪᱚ ᱠᱮᱫᱮᱭᱟ, ᱡᱟᱦᱟᱸ ᱤᱫᱤ ᱠᱟᱛᱮᱫ ᱢᱤᱫ ᱟᱭᱳ ᱦᱚᱲᱟᱜ ᱡᱤᱭᱚᱱ ᱥᱮᱱ ᱟᱠᱟᱱᱟ᱾ ᱱᱚᱝᱠᱟᱱ ᱪᱤᱛᱟᱹᱨ ᱥᱟᱢᱟᱝ ᱛᱮ ᱦᱮᱡ ᱟᱠᱟᱱᱟ, ᱡᱟᱦᱟᱸ ᱫᱚ ᱢᱚᱭᱩᱨᱵᱷᱚᱸᱡᱽ ᱦᱚᱱᱚᱛ ᱨᱮᱱᱟᱝ ᱵᱤᱥᱩᱭ ᱵᱚᱱᱚᱛ ᱨᱮ ᱢᱮᱱᱟᱜ ᱠᱮᱥᱟᱢ ᱟᱹᱛᱩ, ᱡᱟᱦᱟᱸ ᱢᱚᱨᱫᱟ ᱯᱚᱧᱪᱟᱭᱮᱛ ᱨᱮ ᱦᱤᱡᱩᱜ ᱠᱟᱱᱟ᱾ ᱱᱚᱣᱟ ᱠᱮᱥᱟᱢ ᱟᱹᱛᱩ ᱨᱮᱱ ᱯᱤᱝᱠᱤ ᱡᱟᱢᱩᱫᱟ ᱢᱮᱱᱛᱮ ᱢᱤᱫ ᱟᱭᱳ ᱦᱚᱲ, ᱡᱟᱦᱟᱸ ᱫᱚ 36 ᱥᱟᱞ ᱛᱟᱭ ᱦᱩᱭᱩᱜᱼᱟ, ᱟᱨ 2 ᱥᱮᱨᱢᱟ ᱢᱟᱲᱟᱝ ᱨᱮ ᱟᱡ ᱨᱤᱱ ᱡᱟᱶᱟᱭ ᱛᱟᱭ ᱵᱚᱸᱜᱟ ᱛᱟᱞᱟ ᱞᱮᱱᱟ᱾ ᱢᱮᱱᱫᱚ ᱩᱱᱤ ᱢᱮᱰᱤᱠᱟᱞ ᱨᱮ ᱴᱨᱤᱴᱢᱮᱱᱴᱚᱜ ᱠᱚ ᱢᱟᱱᱟ ᱠᱮᱫᱮᱭᱟ ᱠᱷᱨᱤᱥᱴᱤᱭᱟᱱ ᱦᱚᱲ ᱠᱚ, ᱟᱨ ᱪᱚᱨᱪ ᱨᱮ ᱥᱮᱱ ᱠᱟᱛᱮᱫ ᱠᱚ ᱯᱨᱟᱨᱛᱷᱱᱟ ᱦᱚᱪᱚ ᱠᱮᱫᱮᱭᱟ, ᱡᱟᱦᱟᱸ ᱤᱫᱤ ᱠᱟᱛᱮᱫ ᱟᱭᱟᱜ ᱡᱤᱭᱚᱱ ᱥᱮᱱ ᱟᱠᱟᱱᱟ᱾ ᱱᱚᱝᱠᱟᱱ ᱪᱤᱛᱟᱹᱨ ᱥᱟᱢᱟᱝ ᱛᱮ ᱦᱮᱡ ᱟᱠᱟᱱᱟ᱾ ᱩᱱᱠᱩ ᱯᱮᱭᱟ, ᱟᱡ ᱨᱤᱱ ᱯᱮᱭᱟ ᱜᱤᱫᱟᱹᱨ ᱠᱚ ᱴᱩᱣᱟᱹᱨ ᱮᱱᱟ᱾ ᱢᱟᱲᱟᱝ ᱨᱮ ᱵᱟᱵᱟ ᱴᱷᱮᱱ ᱠᱷᱚᱱ ᱠᱚ ᱴᱩᱣᱟᱹᱨ ᱞᱮᱱᱟ ᱟᱨ ᱱᱤᱛᱚᱝ ᱠᱷᱨᱤᱥᱴᱤᱭᱟᱱᱟᱜ ᱵᱩᱫᱷᱤ ᱛᱮ ᱟᱭᱳ ᱴᱷᱮᱱ ᱠᱷᱚᱱ ᱦᱚᱸᱠᱚ ᱴᱩᱣᱟᱹᱨ ᱟᱠᱟᱱᱟ᱾ ᱢᱟᱨᱟᱝ ᱜᱤᱫᱟᱹᱨ ᱡᱟᱦᱟᱸ ᱫᱚ 9 ᱠᱞᱟᱥ ᱨᱮ ᱚᱞᱚᱜ ᱠᱟᱱᱟᱭ ᱟᱨ ᱦᱩᱰᱤᱧ ᱜᱤᱫᱟᱹᱨ 2 ᱠᱞᱟᱥ ᱨᱮ ᱚᱞᱚᱜ ᱠᱟᱱᱟᱭ᱾ ᱢᱮᱱᱫᱚ ᱱᱩᱠᱩ ᱜᱤᱫᱟᱹᱨ ᱠᱷᱨᱤᱥᱴᱤᱭᱟᱱᱟᱜ ᱵᱩᱫᱷᱤ ᱛᱮ ᱟᱭᱳ ᱴᱷᱮᱱ ᱠᱷᱚᱱ ᱦᱚᱸᱠᱚ ᱪᱷᱩᱰᱟᱹᱨ ᱮᱱᱟ ᱟᱨ ᱵᱟᱝᱢᱟ ᱴᱩᱣᱟᱹᱨ ᱮᱱᱟ ᱠᱚ᱾ ᱜᱷᱚᱴᱚᱱᱟ ᱱᱚᱝᱠᱟ ᱠᱟᱱᱟ, ᱡᱟᱦᱟᱸ ᱫᱚ ᱱᱩᱭ ᱯᱤᱝᱠᱤ ᱡᱟᱢᱩᱫᱟ ᱡᱟᱦᱟᱸᱭ ᱱᱩᱭ ᱠᱤᱰᱱᱤ ᱟᱡᱟᱨ ᱨᱮ ᱧᱩᱨ ᱞᱮᱱᱟᱭ, ᱟᱨ 3 ᱪᱟᱸᱫᱚ ᱜᱮ ᱦᱩᱭᱩᱜ ᱠᱟᱱᱟ ᱠᱤᱰᱱᱤ ᱟᱡᱟᱨ ᱨᱮ ᱧᱩᱨ ᱞᱮᱱᱟᱭ᱾ ᱠᱤᱰᱱᱤ ᱟᱡᱟᱨ ᱨᱮ ᱧᱩᱨ ᱠᱟᱛᱮᱫ ᱟᱡ ᱢᱮᱰᱤᱠᱟᱞ ᱴᱨᱤᱴᱢᱮᱱᱴ ᱮ ᱞᱟᱜᱟᱛᱟᱨ ᱮ ᱦᱩᱭᱩᱜ ᱠᱟᱱ ᱛᱟᱦᱮᱸᱫ, ᱞᱟᱜᱟᱛᱟᱨ ᱢᱮᱰᱤᱠᱟᱞ ᱴᱨᱤᱴᱢᱮᱱᱴ ᱮ ᱠᱚᱨᱟᱣ ᱟᱹᱜᱩᱭᱮᱫ ᱛᱟᱦᱮᱸᱫ᱾ ᱢᱮᱱᱠᱷᱟᱱ ᱚᱱᱟ ᱟᱹᱛᱩ ᱨᱮ ᱛᱤᱱᱟᱹᱜ ᱜᱟᱱ ᱠᱷᱨᱤᱥᱴᱤᱭᱟᱱ ᱦᱚᱲ ᱠᱚ ᱢᱮᱱᱟᱜ ᱠᱚᱣᱟ, ᱩᱱᱠᱩ ᱯᱷᱩᱥᱞᱟᱹ ᱯᱷᱩᱥᱞᱤ ᱠᱟᱛᱮᱫ ᱠᱚ ᱢᱮᱥᱟ ᱦᱚᱪᱚ ᱠᱮᱫᱮᱭᱟ ᱠᱷᱨᱤᱥᱴᱤᱭᱟᱱ ᱨᱮ, ᱟᱨ ᱱᱚᱰᱮᱢ ᱵᱮᱥ ᱩᱛᱟᱹᱨᱚᱜᱼᱟ, ᱱᱚᱝᱠᱟ ᱠᱟᱛᱮᱫ ᱠᱚ ᱮᱲᱮ ᱤᱫᱤ ᱠᱮᱫᱮᱭᱟ ᱟᱨ ᱪᱚᱨᱪ ᱨᱮᱠᱚ ᱯᱨᱟᱨᱛᱷᱱᱟ ᱦᱚᱪᱚ ᱠᱮᱫᱮᱭᱟ᱾ ᱢᱮᱰᱤᱠᱟᱞ ᱴᱨᱤᱴᱢᱮᱱᱴ ᱠᱷᱚᱱ ᱦᱚᱸᱠᱚ ᱥᱟᱦᱟ ᱠᱮᱫᱮᱭᱟ, ᱵᱟᱹᱜᱤ ᱢᱮ ᱢᱮᱰᱤᱠᱟᱞ ᱴᱨᱤᱴᱢᱮᱱᱴ ᱠᱚ ᱢᱮᱛᱟ ᱫᱮᱭᱟ᱾ ᱟᱨ ᱫᱤᱱᱟᱹᱢ ᱜᱮᱠᱚ ᱯᱨᱟᱨᱛᱷᱱᱟ ᱠᱮᱭᱟ, ᱫᱤᱱᱟᱹᱢ ᱜᱮᱠᱚ ᱯᱨᱟᱨᱛᱷᱱᱟ ᱠᱮᱭᱟ, ᱵᱟᱭ ᱴᱷᱤᱠ ᱞᱮᱱᱟ, ᱢᱟᱱᱮ ᱦᱚᱲᱢᱚ ᱛᱟᱭ ᱵᱤᱥᱛᱤ ᱠᱷᱚᱱ ᱵᱤᱥᱛᱤ ᱠᱷᱟᱨᱟᱯ ᱮᱱᱟ᱾ ᱢᱮᱰᱤᱠᱟᱞ ᱴᱨᱤᱴᱢᱮᱱᱴ ᱵᱟᱹᱜᱤᱭᱟ ᱢᱤᱫ ᱦᱚᱲ, ᱢᱮᱱᱫᱚ ᱠᱤᱰᱱᱤ ᱯᱮᱥᱮᱱᱴ ᱵᱤᱥᱛᱤ ᱟᱹᱰᱤ ᱞᱚᱜᱚᱱ ᱦᱚᱲᱢᱚ ᱛᱟᱭ ᱠᱷᱟᱨᱟᱯᱚᱜᱼᱟ᱾ ᱢᱮᱱᱠᱷᱟᱱ ᱡᱟᱦᱟᱸ ᱛᱤᱨᱮ ᱥᱤᱨᱤᱭᱟᱥ ᱚᱵᱚᱥᱛᱟ ᱮᱱᱟᱭ, ᱢᱮᱰᱤᱠᱟᱞ ᱠᱚ ᱤᱫᱤ ᱠᱮᱫᱮᱭᱟ᱾ ᱟᱨ ᱚᱱᱟ ᱢᱮᱰᱤᱠᱟᱞ ᱨᱮ ᱩᱱᱠᱩ ᱠᱷᱨᱤᱥᱴᱤᱭᱟᱱ ᱠᱚᱠᱚ ᱫᱟᱹᱲ ᱵᱟᱹᱜᱤ ᱦᱚᱴᱚ ᱟᱫᱮᱭᱟ, ᱢᱤᱫᱴᱟᱝ ᱴᱩᱣᱟᱹᱨ ᱠᱩᱲᱤ ᱜᱤᱫᱽᱨᱟᱹ ᱟᱡ ᱮᱠᱞᱟ ᱚᱸᱰᱮ ᱦᱚᱨᱚ ᱠᱮᱫᱮᱭᱟᱭ᱾ ᱢᱩᱪᱟᱹᱫ ᱚᱠᱛᱚ ᱨᱮ ᱰᱟᱠᱛᱚᱨ ᱠᱚ ᱵᱟᱨᱤᱯᱚᱫᱟ ᱠᱚ ᱨᱮᱯᱷᱚᱨ ᱠᱮᱫᱮᱭᱟ᱾ ᱱᱩᱠᱩ ᱢᱟᱠᱚ ᱫᱟᱹᱲ ᱠᱮᱜᱼᱟ, ᱩᱱᱤ ᱠᱩᱲᱤ ᱜᱤᱫᱟᱹᱨ ᱮᱠᱞᱟᱭ ᱛᱟᱦᱮᱸ ᱠᱟᱱᱟ, ᱩᱱᱤ ᱮᱠᱞᱟ ᱜᱮ ᱟᱡ ᱟᱭᱳᱭ ᱵᱟᱧᱪᱟᱣᱮᱭᱟ ᱢᱮᱱᱛᱮ ᱵᱟᱨᱤᱯᱚᱫᱟᱭ ᱤᱫᱤᱭᱮ ᱠᱟᱱ ᱛᱟᱦᱮᱸᱫ, ᱢᱮᱱᱠᱷᱟᱱ ᱟᱫᱷᱟ ᱦᱚᱨ ᱨᱮᱜᱮ ᱟᱡᱟᱜ ᱡᱤᱭᱚᱱ ᱥᱮᱱ ᱮᱱᱟ᱾ ᱢᱮᱱᱫᱚ ᱱᱚᱝᱠᱟ ᱠᱷᱨᱤᱥᱴᱤᱭᱟᱱ ᱦᱚᱲ ᱠᱚ ᱯᱷᱩᱥᱞᱟᱹ ᱯᱷᱩᱥᱞᱤ ᱠᱟᱛᱮᱫ ᱠᱚ ᱠᱟᱹᱢᱤ ᱠᱟᱱᱟ, ᱱᱚᱣᱟ ᱛᱤᱱᱟᱹᱝ ᱟᱭᱤᱱ ᱜᱚᱛᱚ ᱠᱟᱹᱢᱤ ᱦᱩᱭᱩᱜ ᱠᱟᱱᱟ ᱛᱟᱠᱚ᱾ ᱟᱯᱮ ᱯᱮ ᱧᱮᱞ ᱟᱠᱟᱫ ᱠᱚᱜᱮᱭᱟ, ᱟᱵᱚ ᱟᱹᱫᱤᱵᱟᱹᱥᱤ ᱠᱚ ᱥᱟᱨᱟ ᱜᱷᱟᱹᱲᱤᱡ ᱱᱚᱝᱠᱟ ᱥᱛᱷᱤᱛᱤ ᱨᱮᱜᱮ ᱠᱚ ᱛᱟᱦᱮᱱ ᱜᱷᱟᱹᱲᱤᱡ, ᱟᱨ ᱵᱟᱝᱢᱟ ᱚᱠᱚᱭ ᱟᱡᱟᱨ ᱨᱮ ᱧᱩᱨ ᱠᱚᱜᱼᱟᱭ, ᱚᱠᱚᱭ ᱵᱮᱢᱟᱨ ᱨᱮ ᱧᱩᱨ ᱠᱚᱜᱼᱟᱭ, ᱩᱱ ᱚᱠᱛᱚ ᱨᱮᱜᱮ ᱠᱷᱨᱤᱥᱴᱤᱭᱟᱱ ᱠᱚ ᱦᱮᱡ ᱠᱟᱛᱮᱫ ᱯᱷᱩᱥᱞᱟᱹ ᱯᱷᱩᱥᱞᱤ ᱠᱟᱛᱮᱫ ᱪᱚᱨᱪ ᱠᱚ ᱤᱫᱤ ᱠᱚᱣᱟ ᱟᱨ ᱠᱚ ᱯᱨᱟᱨᱛᱷᱚᱱᱟ ᱦᱚᱪᱚ ᱠᱚᱣᱟ᱾ ᱠᱷᱨᱤᱥᱴᱤᱭᱟᱱ ᱠᱚ ᱴᱷᱮᱱ ᱱᱩᱱᱟᱹᱝ ᱠᱮᱯᱟᱥᱤᱴᱤ ᱵᱟᱹᱱᱩᱜᱼᱟ ᱫᱚ ᱢᱤᱫᱴᱟᱝ ᱵᱮᱥ ᱦᱚᱲ ᱠᱚᱱᱵᱷᱤᱱᱥ ᱠᱟᱛᱮᱫ ᱫᱷᱚᱨᱚᱢ ᱨᱮᱠᱚ ᱥᱟᱢᱤᱞᱮᱭᱟ᱾ ᱡᱟᱦᱟᱸ ᱛᱤᱱᱨᱮ ᱢᱤᱫ ᱦᱚᱲᱮ ᱚᱥᱚᱦᱟᱭ ᱩᱛᱟᱹᱨᱚᱜ ᱠᱟᱱᱟ, ᱡᱟᱦᱟᱸ ᱛᱤᱱᱨᱮ ᱢᱤᱫ ᱦᱚᱲᱮ ᱨᱩᱣᱟᱹᱜ ᱠᱟᱱᱟ, ᱜᱤᱛᱤᱡ ᱠᱚᱜ ᱠᱟᱱᱟᱭ, ᱩᱱ ᱚᱠᱛᱚ ᱨᱮ ᱱᱩᱠᱩ ᱟᱡ ᱴᱷᱮᱱ ᱥᱮᱴᱮᱨ ᱠᱟᱛᱮᱫ, ᱥᱟᱵ ᱤᱫᱤ ᱠᱟᱛᱮᱫ ᱠᱚ ᱯᱨᱟᱨᱛᱷᱚᱱᱟ ᱦᱚᱪᱚᱭᱮ ᱠᱟᱱᱟ ᱟᱨ ᱠᱚ ᱥᱟᱢᱤᱞ ᱦᱚᱪᱚᱭᱮ ᱠᱟᱱᱟ, ᱯᱷᱩᱥᱞᱟᱹ ᱯᱷᱩᱥᱞᱤ ᱠᱟᱛᱮᱫ ᱠᱚ ᱥᱟᱢᱤᱞ ᱦᱚᱪᱚᱭᱮ ᱠᱟᱱᱟ᱾ ᱟᱨ ᱱᱤᱛᱚᱝ ᱵᱷᱳᱨ ᱡᱟᱦᱟᱸ ᱯᱮ ᱧᱮᱞ ᱟᱠᱟᱫ ᱠᱚ ᱟᱹᱫᱤᱵᱟᱹᱥᱤ ᱚᱧᱪᱚᱞ ᱨᱮᱠᱚ ᱥᱟᱢᱤᱞ ᱟᱠᱟᱱ, ᱟᱹᱫᱤᱵᱟᱹᱥᱤ ᱮᱨᱤᱭᱟ ᱨᱮᱠᱚ ᱥᱟᱢᱤᱞ ᱟᱠᱟᱱ, ᱮᱠᱫᱚᱢ ᱯᱷᱩᱥᱞᱟᱹ ᱯᱷᱩᱥᱞᱤ ᱠᱟᱛᱮᱫ ᱡᱟᱦᱟᱸ ᱛᱤᱱᱨᱮ ᱟᱡᱟᱨ ᱵᱮᱢᱟᱨ ᱨᱮᱠᱚ ᱧᱩᱨ ᱟᱠᱟᱱᱟ, ᱩᱱ ᱚᱠᱛᱚ ᱨᱮᱜᱮ ᱯᱷᱩᱥᱞᱟᱹ ᱯᱷᱩᱥᱞᱤ ᱮᱲᱮ ᱠᱟᱛᱮᱫ ᱠᱚ ᱥᱟᱢᱤᱞ ᱦᱚᱪᱚ ᱟᱠᱟᱫ ᱠᱚᱣᱟ᱾ ᱢᱟᱱᱮ ᱱᱚᱝᱠᱟᱱ ᱫᱷᱳᱠᱟ ᱫᱷᱟᱲᱤ ᱠᱟᱛᱮᱫ ᱠᱚ ᱥᱟᱢᱤᱞ ᱦᱚᱪᱚᱭᱮᱫ ᱠᱚᱣᱟ ᱠᱷᱨᱤᱥᱴᱤᱭᱟᱱ ᱫᱷᱚᱨᱚᱢ ᱨᱮ᱾ ᱢᱮᱱᱠᱷᱟᱱ ᱱᱩᱠᱩ ᱯᱮᱭᱟ ᱜᱤᱫᱟᱹᱨ ᱱᱤᱛᱚᱝ ᱠᱚ ᱴᱩᱣᱟᱹᱨ ᱮᱱᱟ᱾ ᱡᱩᱫᱤ ᱠᱷᱨᱤᱥᱴᱤᱭᱟᱱᱟᱜ ᱵᱩᱫᱷᱤ ᱛᱮ ᱵᱟᱝ ᱥᱮᱱ ᱠᱟᱛᱮᱫ, ᱪᱮ ᱠᱷᱨᱤᱥᱴᱤᱭᱟᱱᱟᱜ ᱯᱷᱩᱥᱞᱟᱹ ᱵᱟᱝ ᱦᱩᱭ ᱠᱚᱜᱼᱟ ᱦᱤᱱᱟᱹᱝ, ᱢᱮᱱᱠᱷᱟᱱ ᱦᱩᱭᱛᱚ ᱱᱤᱛᱚᱝ ᱩᱱᱠᱩ ᱜᱤᱫᱟᱹᱨ ᱨᱤᱱ ᱟᱭᱳᱭ ᱡᱤᱣᱤᱫ ᱮ ᱛᱟᱦᱮᱸ ᱠᱚᱜ ᱜᱮᱭᱟ᱾ ᱱᱚᱣᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱚᱨᱩᱨ ᱮᱢᱚᱜ ᱯᱮ᱾